ᱵᱮᱵᱤ, ᱴᱟᱴᱟ᱾ ᱪᱚᱞᱚ, ᱴᱟᱴᱟ᱾ ᱴᱟᱴᱟ ᱢᱮ᱾ ᱵᱟᱭ᱾ ᱪᱚᱞᱚ, ᱵᱟᱭ ᱵᱟᱭ᱾ ᱡᱮ ᱱᱤᱛᱚᱜ ᱱᱚᱛᱮᱱᱟᱜ ᱱᱟᱭᱤᱴ ᱵᱷᱤᱭᱩ ᱠᱟᱹᱴᱤᱡ ᱧᱮᱞ ᱧᱚᱜ ᱯᱮ, ᱧᱤᱫᱟᱹ ᱨᱮᱱᱟᱜ ᱵᱷᱤᱭᱩ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ᱾ ᱟᱹᱨᱩᱵ ᱵᱟᱲᱟ ᱱᱤᱛᱚᱝ ᱦᱚᱸ ᱪᱟᱹᱞᱩ ᱟᱠᱟᱱ ᱜᱮᱭᱟ᱾ ᱜᱟᱹᱰᱤ ᱠᱚᱫᱚ ᱟᱹᱨᱩᱵ ᱵᱟᱲᱟ ᱦᱩᱭᱱᱟ᱾ ᱦᱮᱸ, ᱱᱚᱰᱮ ᱧᱮᱞ ᱯᱮ, ᱟᱨ ᱱᱚᱰᱮ ᱵᱟᱦᱟᱜ ᱠᱟᱱᱟ ᱱᱟᱦᱟᱜ ᱱᱤᱛᱚᱜ ᱥᱟᱯᱟᱨᱚᱢ᱾ କିଛି ଅସୁବିଧା ନାହିଁ। ଇନଭିଟେସନ କାର୍ଡ ଦେବା ପାଇଁ ମୁଁ ମୋତେ କହୁଥିଲେ। ଆମେ ଏବେ ᱵᱟᱯᱞᱟ ᱚᱲᱟᱜ ᱱᱟᱦᱟᱜ ᱞᱮ ᱦᱮᱡ ᱟᱠᱟᱱᱟ᱾ ᱱᱚᱰᱮ ᱵᱟᱯᱞᱟ ᱦᱩᱭᱩᱜ ᱠᱟᱱᱟ, ᱱᱩᱭ ᱠᱩᱲᱤ ᱠᱚ ᱡᱟᱶᱟᱭ ᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱟᱨ ᱱᱚᱛᱮ ᱦᱚᱲ ᱠᱚ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱩᱠᱤᱱ ᱛᱟᱞᱮ ᱢᱮᱱᱟᱜ ᱠᱤᱱᱟ᱾ ᱟᱨ ᱱᱚᱛᱮ ᱨᱮ ᱱᱩᱠᱩ ᱚᱞ ᱯᱷᱮᱢᱤᱞᱤ ᱦᱚᱸ ᱡᱚᱛᱚ ᱦᱮᱡ ᱟᱠᱟᱱᱟᱞᱮ᱾ ᱟᱨ ᱱᱚᱛᱮ ᱤᱧ ᱢᱤᱱᱟᱹᱧᱟ᱾ ᱱᱟᱪᱩ ᱵᱩᱡᱷᱟᱹᱣ ᱱᱟ᱾ ᱥᱩᱭᱴᱤ ᱮᱱᱮᱡ ᱠᱟᱱᱟ ᱱᱚᱛᱮ ᱨᱮ᱾ ᱦᱚᱸ, ᱪᱚᱞᱚ ᱡᱤᱵᱟ ᱟᱵᱮ᱾ ଦେଲା ଟିମ୍। ଚଲୋ, ଚଲୋ। ଆସ। ଫଟୋ ଫଟୋ ଉଠେଇବ ପୁରା, ଆସ। ᱯᱮ ᱡᱩᱢ ᱟᱠᱟᱱᱟ᱾ ᱪᱚᱞᱚ, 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 ᱪᱚᱞᱚ᱾ ଫଟୋ ଉଠଉଛି। ଚଲୋ, ଚଲୋ। ଉପରେ, ଉପରେ, ଉପରେ। ᱤᱭᱟᱹ ᱜᱮ, ᱟᱢᱟᱜ ᱢᱳᱵᱟᱭᱤᱞ᱾ ᱤᱧᱟᱹᱜ ᱢᱳᱵᱟᱭᱤᱞ ᱫᱚ᱾ ᱚᱠᱚᱭᱟᱜ ᱢᱳᱵᱟᱭᱤᱞ? ଯାଅ, ଯାଅ, ଯାଅ। ତମେ କାଇଁ ରହିଗଲ? ଚାଲ। ଆମେ ଟିକେ ଉଠଉଛି। ମତେ କ୍ୟାମେରା ଅଛି। ଟିକେ ସାଇଡ୍ ଯାଅ। ଆମେ ବି। ᱦᱩᱭ ᱫᱚ ᱦᱩᱭ ᱟᱠᱟᱱᱟ᱾ ᱦᱩᱭ ᱫᱚ ᱦᱩᱭ ᱠᱟᱱᱟ, ଆରେ ତୁ ହସୁନୁ? ତୁ ହସ ଟିକେ। ଇଏ ସିନା ହସିବ ନାହିଁ, ତାକୁ ବିଦା କରୁଛୁ। ତୁ ଟିକେ ଖୁସି କର। ᱱᱤᱛᱚᱜ ᱱᱚᱰᱮ ᱫᱟᱠᱟ ᱡᱚᱢ ᱦᱮᱡ ᱟᱠᱟᱱᱟ ᱱᱟᱦᱟᱜ ᱞᱮ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ᱾ ᱫᱟᱠᱟ ᱠᱚ ᱡᱚᱢ ᱵᱟᱲᱟ ᱠᱮᱜᱼᱟ ᱞᱮ, ᱱᱤᱛᱚᱝ ᱯᱟᱭᱮᱥ ᱧᱩ ᱦᱩᱭᱩᱜ ᱠᱟᱱᱟ᱾ ᱟᱨ ᱱᱚᱛᱮ ᱧᱮᱞ ᱠᱤᱱ ᱯᱮ, ᱟᱭᱤᱥᱠᱨᱤᱢ ᱡᱚᱢᱮᱜᱼᱟᱭ᱾ ᱟᱨ ᱱᱚᱛᱮ ᱨᱮ ᱦᱚᱯᱚᱱ ᱵᱤᱴᱤ ᱢᱮᱱᱟᱭᱟ᱾ ᱥᱮ ᱯᱷᱳᱴᱳ ᱩᱴᱷᱟᱹᱣ ᱮᱱᱟ᱾ ᱱᱚᱛᱮ ᱨᱮ ᱴᱩᱭᱤᱝᱠᱮᱞ᱾ ᱟᱨ ᱟᱞᱮᱨᱮᱱ ᱜᱨᱩᱯ ᱱᱚᱛᱮ ᱨᱮᱠᱚ ᱡᱚᱡᱚᱢ ᱠᱟᱱᱟ, ᱧᱮᱞ ᱫᱟᱲᱮ ᱠᱚ ᱠᱟᱱᱟ ᱯᱮ᱾ ᱱᱚᱛᱮ ᱨᱮ ᱫᱟᱠᱟ ᱡᱚᱢ ᱢᱮ ᱰᱟᱠᱛᱟᱨ᱾ ᱟᱭᱤᱥᱠᱨᱤᱢ ᱞᱮ ᱡᱚᱢ ᱠᱟᱱᱟ᱾ ᱱᱤᱛ ᱫᱚ ᱫᱟᱠᱟ ᱫᱚᱞᱮ ᱟᱹᱣᱨᱤ ᱡᱚᱢᱟ᱾ ᱰᱟᱴᱟ ᱥᱟᱯᱷᱟ ᱵᱟᱠᱷᱟᱱ᱾ ᱱᱮ, ᱱᱮ᱾ ନେ, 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 ନେ। ᱧᱮᱞ ᱯᱮ, ᱥᱩᱡᱤ ᱛᱟᱞᱮ ᱪᱮᱛᱟᱱ ᱨᱮ ᱫᱩᱲᱩᱵ ᱟᱠᱟᱱᱟ᱾ ᱟᱨ ᱱᱤᱛᱚᱝ ᱵᱟᱯᱞᱟ ᱚᱲᱟᱜ ᱠᱷᱚᱱᱟᱜ ᱦᱮᱡ ᱨᱩᱣᱟᱹᱲ ᱮᱱᱟ ᱱᱟᱦᱟᱜ ᱞᱮ, ᱟᱨ ᱚᱲᱟᱜ ᱥᱮᱫ ᱛᱟᱲᱟᱢ ᱛᱮᱜᱮ ᱞᱮ ᱪᱟᱞᱟᱣ ᱞᱮᱱᱟ, ᱥᱩᱨ ᱜᱮᱭᱟ ᱛᱟᱦᱮᱸ ᱫᱚ ᱵᱟᱯᱞᱟ ᱚᱲᱟᱜ᱾ ᱟᱨ ᱛᱟᱲᱟᱢ ᱛᱟᱲᱟᱢ ᱛᱮ ᱪᱟᱞᱟᱣ ᱮᱱᱟ, ᱛᱟᱲᱟᱢ ᱛᱮᱜᱮ ᱞᱮ ᱦᱮᱡ ᱮᱱᱟ᱾ ᱟᱨ ᱱᱤᱛᱚᱜ ᱫᱚ ᱱᱟᱦᱟᱜ ᱥᱮᱴᱮᱨ ᱮᱱᱟᱞᱮ ᱚᱲᱟᱜ᱾ ᱟᱨ ᱡᱟᱹᱯᱤᱫ ᱱᱤᱛᱚᱜ ᱫᱚ ᱦᱚᱯᱚᱱ ᱵᱤᱴᱤ ᱫᱚ ᱵᱟᱭ ᱡᱟᱹᱯᱤᱫ ᱟᱠᱟᱫ ᱜᱮᱭᱟ᱾ ᱛᱚ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ ᱛᱟᱵᱚ᱾ ᱟᱨ ᱧᱮᱞ ᱯᱮ ᱱᱟᱦᱟᱜ ᱟᱨᱦᱚᱸ ᱢᱟᱲᱟᱝ ᱥᱮᱫ ᱜᱟᱯᱟ ᱥᱮᱛᱟᱜ ᱞᱮᱱ ᱜᱮ᱾ ᱟᱨ ᱱᱟᱣᱟ ᱠᱟᱹᱦᱱᱤ ᱞᱟᱹᱜᱤᱫ ᱛᱟᱺᱜᱤ ᱨᱮᱵᱚᱱ ᱛᱟᱦᱮᱱᱟ ᱜᱟᱯᱟ ᱥᱮᱛᱟᱜ᱾ ᱜᱟᱯᱟ ᱥᱮᱛᱟᱜ᱾ ᱦᱮᱞᱳ, ᱡᱚᱦᱟᱨ ᱜᱮ ᱥᱟᱱᱟᱢ ᱠᱚ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱯᱩᱨᱟᱹ ᱥᱚᱨᱫᱤ ᱧᱟᱢ ᱟᱠᱟᱫ ᱞᱤᱧᱟ, ᱯᱩᱨᱟᱹ ᱞᱤᱧ ᱥᱮᱥᱚᱜ ᱠᱟᱱᱟ᱾ ᱟᱨ ᱦᱚᱞᱟ ᱟᱹᱭᱩᱵ ᱞᱮ ᱦᱮᱡ ᱮᱱᱟ ᱵᱟᱯᱞᱟ ᱚᱲᱟᱜ ᱠᱷᱚᱱᱟᱜ᱾ ᱟᱨ ᱱᱤᱛᱚᱝ ᱥᱮᱛᱟᱜ ᱨᱮ ᱧᱮᱞ ᱫᱟᱲᱮᱭᱟᱜ ᱠᱟᱱᱟ ᱯᱮ ᱵᱷᱤᱭᱩ, ᱪᱟᱸᱫᱚ ᱨᱟᱠᱟᱵ ᱠᱟᱱᱟᱭ᱾ ᱟᱨ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱵᱤᱴᱤ ᱛᱟᱹᱠᱤᱱ ᱚᱱᱛᱮ ᱨᱮ ᱪᱮᱫ ᱠᱤᱱ ᱪᱤᱠᱟᱹᱭᱟ, ᱪᱚᱞᱚ ᱵᱚᱱ ᱧᱮᱞ ᱠᱤᱱᱟ᱾ ᱟᱨ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱜᱚᱴᱟ ᱫᱟᱬᱟ ᱵᱟᱲᱟᱭ ᱠᱟᱱᱟ ᱠᱤᱱ᱾ ᱱᱩᱠᱤᱱ ᱫᱚ ᱨᱟᱵᱟᱝᱮᱫ ᱠᱤᱱᱟ ᱪᱮ ᱵᱟᱝᱟ? ᱥᱩᱭᱴᱤ ᱢᱟ ᱴᱳᱴᱟᱞ ᱵᱟᱭ ᱨᱟᱵᱟᱝᱮ ᱠᱟᱱᱟ᱾ ᱟᱨ ᱴᱩᱭᱤᱝᱠᱤᱞ ᱯᱮ ᱧᱮᱞ ᱫᱟᱲᱮᱭᱟᱜ ᱠᱟᱱᱟ, ᱥᱮᱛᱟᱜ ᱠᱷᱚᱱᱟᱜ ᱮ ᱠᱟᱹᱢᱤ ᱠᱟᱱᱟ, ᱫᱟᱜ ᱮ ᱫᱩᱞᱮᱜᱼᱟ ᱱᱚᱰᱮ ᱵᱟᱦᱟ ᱫᱟᱨᱮ ᱠᱚᱨᱮ᱾ ᱴᱩᱭᱤᱝᱠᱤᱞ, ᱱᱤᱛᱚᱜ ᱠᱷᱚᱱ ᱟᱞᱚᱵᱤᱱ ᱞᱚᱦᱚᱫᱚᱜᱼᱟ ᱥᱮ, ᱩᱱᱟᱹᱜ ᱥᱚᱨᱫᱤ ᱜᱮ ᱵᱩᱡᱷᱟᱹᱜ ᱠᱟᱱᱟ᱾ ᱥᱤᱥᱤᱨ ᱦᱚᱸ ᱧᱩᱨᱩᱜ ᱠᱟᱱ ᱜᱮᱭᱟ ᱱᱤᱛᱚᱝ ᱦᱚᱸ, ᱧᱮᱞ ᱫᱟᱲᱮᱭᱟᱜ ᱠᱟᱱᱟ ᱯᱮ, ᱯᱩᱨᱟᱹ ᱫᱷᱩᱣᱟᱹ ᱫᱷᱩᱣᱟᱹ ᱜᱮ ᱧᱮᱞᱚᱜ ᱠᱟᱱᱟ᱾ ᱱᱤᱛᱚᱜ ᱱᱚᱛᱮ ᱠᱷᱚᱱ ᱪᱟᱸᱫᱚ ᱨᱟᱠᱟᱵ ᱠᱟᱱᱟᱭ᱾ ᱟᱨ ᱥᱩᱭᱴᱤ ᱧᱮᱞᱮ ᱯᱮ ᱥᱮ, ᱥᱩᱭᱮᱴᱟᱨ ᱦᱚᱸ ᱵᱟᱝ, ᱴᱚᱯᱤ ᱦᱚᱸ ᱵᱟᱝ, ᱪᱮᱫ ᱦᱚᱸ ᱵᱟᱝ, ᱟᱨ ᱴᱩᱨᱩ ᱴᱩᱨᱩᱜ ᱠᱟᱱᱟᱭ, ᱧᱮᱞ ᱫᱟᱲᱮᱭᱟᱭ ᱠᱟᱱᱟ ᱯᱮ ᱨᱟᱵᱟᱝ ᱛᱮ᱾ ᱵᱮᱵᱤ, ᱪᱮᱫ ᱮᱢ ᱪᱤᱠᱟᱹᱭᱮᱜᱼᱟ? ᱦᱮᱸ? ᱠᱷᱩᱞᱤ ᱫᱮᱞᱟ᱾ ᱵᱮᱵᱤ, ᱵᱮᱵᱤ, ᱮᱵᱮᱨᱩ, ᱟᱞᱚᱵᱤᱱ ᱞᱚᱦᱚᱫᱚᱜᱼᱟ ᱥᱮ᱾ ᱪᱚᱞᱚ, ᱪᱚᱞᱚ᱾ ᱪᱮᱫ ᱞᱮᱠᱟ ᱥᱚᱨᱫᱤ ᱧᱟᱧᱟᱢ ᱠᱟᱱᱟ? ᱤᱧ ᱢᱟ ᱯᱩᱨᱟᱹ ᱥᱚᱨᱫᱤ ᱪᱟᱵᱟᱭᱮᱱ ᱜᱮᱭᱟ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱛᱮ᱾ ᱟᱨ ᱪᱚᱞᱚ ᱦᱟᱱᱛᱮ ᱵᱚᱱ ᱧᱮᱞ ᱠᱚᱣᱟ ᱪᱮᱫ ᱠᱚᱠᱚ ᱪᱮᱠᱟᱭᱮᱜᱼᱟ᱾ ᱚᱲᱟᱜ ᱵᱚᱞᱚᱱ ᱵᱤᱱ, ᱟᱨᱦᱚᱸ ᱦᱟᱹᱱᱤ ᱦᱟᱱᱛᱮ ᱫᱟᱹᱲ ᱠᱮᱜᱼᱟᱭ᱾ ᱥᱩᱭᱴᱤ᱾ ᱚ, ᱢᱟ ᱛᱚ᱾ ᱟᱹᱛᱷᱟᱹᱲᱤ ᱫᱟᱹᱲᱟᱭ᱾ ᱚᱠᱟᱛᱮ, ᱚᱠᱟᱛᱮ? ᱱᱤᱛᱚᱝ ᱥᱮᱛᱟᱜ ᱠᱷᱚᱱᱟᱜ ᱥᱴᱟᱨᱴ ᱠᱮᱜᱼᱟᱭ ᱱᱚᱣᱟ ᱜᱚᱫ᱾ ᱦᱮᱸ᱾ ᱛᱩᱞᱥᱤ ᱥᱟᱠᱟᱢ ᱟᱹᱜᱩ ᱦᱩᱭᱱᱟ ᱟᱨ ᱪᱟ ᱱᱟᱦᱟᱜ ᱵᱮᱱᱟᱣ ᱦᱩᱭᱩᱜᱼᱟ ᱱᱤᱛᱚᱝ᱾ ᱱᱚᱛᱮ ᱨᱮ ᱱᱩᱭ ᱛᱟᱞᱮ ᱜᱮᱜᱮᱫ ᱠᱟᱱᱟᱭ ᱩᱛᱩ ᱡᱚᱠᱷᱟᱨ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱤᱛᱚᱝ ᱪᱟᱭ ᱵᱮᱱᱟᱣ ᱦᱩᱭᱱᱟ᱾ ᱱᱤᱛᱚᱝ ᱧᱩ ᱦᱩᱭᱩᱜᱼᱟ ᱠᱟᱹᱴᱤᱡ ᱪᱟᱭ᱾ ᱱᱚᱛᱮ ᱨᱮ ᱛᱟᱦᱞᱮ ᱯᱩᱨᱟᱹ ᱠᱚ ᱜᱮᱫ ᱦᱩᱭ ᱠᱮᱜᱼᱟ ᱠᱚ ᱡᱤᱞ ᱠᱚ ᱛᱟᱞᱮ, ᱟᱨ ᱱᱩᱠᱩ ᱡᱤᱞ ᱜᱮᱫ ᱯᱟᱹᱴᱤ ᱫᱚ᱾ ᱟᱨ ᱱᱚᱛᱮ ᱨᱮ ᱱᱩᱭ ᱫᱚ ᱟᱹᱨᱩᱵᱮᱜᱼᱟᱭ ᱡᱤᱞ᱾ ᱡᱤᱞ ᱠᱚ ᱛᱟᱞᱮ ᱠᱚ ᱜᱮᱫ ᱵᱟᱲᱟ ᱦᱩᱭ ᱠᱮᱜᱼᱟ, ᱟᱨ ᱱᱤᱛᱚᱝ ᱱᱟᱦᱟᱜ ᱩᱛᱩ ᱦᱩᱭᱩᱜᱼᱟ ᱡᱤᱞ ᱠᱚ᱾ ᱱᱤᱛᱚᱝ ᱪᱟᱸᱫᱚᱭ ᱨᱟᱠᱟᱵ ᱠᱟᱱᱟᱭ ᱱᱤᱛᱚᱝ᱾ ᱟᱨ ᱱᱩᱭ ᱫᱚ ᱛᱟᱞᱮ ᱪᱟᱞᱟᱜ ᱠᱟᱱᱟᱭ ᱢᱟᱨᱠᱮᱴ᱾ ᱢᱟᱨᱠᱮᱴ ᱮᱢ ᱥᱮᱱᱚᱜ ᱠᱟᱱᱟ ᱥᱮ ᱚᱠᱟᱛᱮ? ᱦᱮᱸ? ᱵᱨᱮᱠ ᱵᱟᱹᱪᱩᱜ ᱟᱹᱱᱤᱡ? ᱚᱠᱟᱛᱮᱢ ᱥᱮᱱᱚᱜ ᱠᱟᱱᱟ? ᱞᱟᱹᱭ ᱡᱚᱝ ᱢᱮ ᱠᱟᱹᱴᱤᱡ᱾ ᱠᱩᱪᱨᱤ᱾ ᱠᱩᱪᱨᱤ ᱨᱮ ᱧᱟᱢᱚᱜ ᱠᱚᱛᱮ ᱠᱚ? ᱱᱩᱭ ᱪᱟᱞᱟᱜ ᱠᱟᱱᱟᱭ ᱛᱟᱞᱮ ᱢᱟᱨᱠᱮᱴ ᱛᱮ᱾ ᱮᱠᱪᱩᱭᱮᱞᱤ ᱛᱮᱦᱮᱧ ᱦᱟᱸᱜ ᱯᱮᱲᱟ ᱠᱚ ᱱᱟᱦᱟᱜ ᱛᱟᱞᱮ ᱠᱚ ᱦᱤᱡᱩᱜᱼᱟ, ᱚᱱᱟ ᱠᱷᱟᱹᱛᱤᱨ ᱱᱩᱭ ᱢᱟᱨᱠᱮᱴ ᱪᱟᱞᱟᱜ ᱠᱟᱱᱟ᱾ ᱚᱲᱟᱜ ᱨᱮᱦᱚᱸ ᱞᱮ ᱜᱚᱡ ᱟᱠᱟᱫ ᱠᱚᱜᱮᱭᱟ ᱛᱚ ᱥᱤᱢ, ᱟᱨ ᱟᱨᱦᱚᱸ ᱥᱤᱢ ᱠᱤᱨᱤᱧᱮ ᱪᱟᱞᱟᱜ ᱠᱟᱱᱟ᱾ ᱥᱟᱭᱠᱮᱞ ᱛᱮ ᱪᱟᱞᱟᱜ ᱟᱭ ᱢᱮᱱᱮᱫᱼᱟᱭ᱾ ᱥᱠᱩᱴᱤ ᱵᱟᱭᱤᱠ ᱠᱚᱫᱚ ᱫᱤᱱ ᱜᱮ ᱠᱟᱨ ᱠᱚᱫᱚ ᱪᱟᱹᱞᱩᱭᱟᱭ ᱢᱮᱱᱮᱫᱼᱟᱭ, ᱤᱧ ᱫᱚ ᱛᱮᱦᱮᱧ ᱫᱚ ᱥᱟᱭᱠᱮᱞ ᱛᱤᱧ ᱥᱮᱱᱚᱜᱼᱟ᱾ ᱰᱟᱝᱨᱤ ᱠᱚ ᱠᱚ ᱤᱫᱤᱭᱮᱫ ᱠᱚᱣᱟ᱾ ᱚᱠᱟ ᱞᱮᱠᱟᱛᱮᱢ ᱥᱮᱱᱚᱜᱼᱟ? ᱱᱚᱝᱠᱟ ᱛᱮ ᱥᱮᱱᱚᱜ ᱢᱮ, ᱥᱚᱸᱜᱮᱢ ᱥᱮᱴᱮᱨᱚᱜᱼᱟ᱾ ᱱᱚᱝᱠᱟ ᱛᱮ ᱥᱚᱸᱜᱮ ᱱᱟᱜ ᱠᱟᱛᱮ ᱫᱚ ᱟᱹᱪᱩᱨ ᱟᱛᱮ᱾ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱤᱯᱤ ᱠᱤᱱ ᱡᱚᱢᱮᱜᱼᱟ᱾ ᱪᱮᱫ ᱞᱮᱠᱟ ᱧᱮᱞ ᱫᱟᱲᱮ, ᱮ ᱵᱟᱵᱟ, ᱪᱮᱫ ᱮᱢ ᱡᱚᱢᱮᱜᱼᱟ? ᱛᱟᱨᱟ ᱧᱮᱞ ᱫᱟᱲᱮᱭᱟᱭ ᱠᱟᱱᱟ ᱯᱮ ᱥᱤᱢ ᱥᱟᱺᱰᱤ᱾ ᱚᱸᱰᱮ ᱱᱟᱜ ᱵᱚᱸᱜᱟ ᱦᱩᱭᱩᱜᱼᱟ ᱱᱟᱜ ᱱᱩᱭ᱾ ᱵᱟᱵᱟ ᱛᱟᱹᱠᱤᱱ ᱠᱤᱱ ᱵᱚᱸᱜᱟᱭᱮᱫ᱾ ᱢᱮ ᱱᱩᱭ ᱥᱤᱢ, ᱥᱟᱵᱮ ᱢᱮᱥᱮ, ᱱᱩᱭ ᱮᱢᱟᱭ ᱢᱮᱥᱮ, ᱥᱩᱭᱴᱤ ᱮᱢᱟᱭ ᱢᱮᱥᱮ, ᱥᱟᱵ ᱫᱟᱲᱮᱭᱟᱭᱟ ᱥᱮ ᱵᱟᱝ? ᱵᱟᱝᱟ ᱵᱷᱟᱹᱭ, ᱥᱟᱵ ᱡᱚᱜ ᱠᱟᱭᱟᱭ ᱩᱱᱤ᱾ ᱥᱟᱵᱮ ᱠᱟᱱᱟᱭ᱾ ᱳᱭ ᱠᱟᱠᱟᱭ ᱡᱚᱢᱮᱜᱼᱟ, ᱚᱦᱚ, ᱩᱱᱤ ᱮᱢᱟᱭ ᱠᱟᱱᱟᱭ ᱡᱚᱢ᱾ ᱛᱷᱤᱨ ᱟᱠᱟᱱᱟᱭ ᱩᱱᱤ᱾ ᱱᱚᱛᱮ ᱨᱮ ᱞᱮᱴᱚ ᱪᱟᱹᱞᱩ ᱟᱠᱟᱱᱟ, ᱱᱚᱛᱮ ᱨᱮ ᱱᱩᱭ ᱞᱮᱴᱚᱭ ᱵᱮᱱᱟᱣᱮᱫᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱞᱮᱴᱚ ᱱᱤᱛᱚᱜ ᱜᱮ ᱱᱟᱜ ᱦᱚᱞᱚᱝ ᱠᱚ ᱞᱟᱜᱟᱣ ᱠᱟᱱᱟ, ᱟᱹᱣᱨᱤ ᱦᱩᱭᱩᱜᱼᱟ᱾ ᱟᱨ ᱵᱟᱦᱨᱮ ᱥᱮᱫ ᱨᱮ ᱱᱟᱜ ᱫᱟᱠᱟ ᱞᱮ ᱪᱚᱸᱫᱟ ᱟᱠᱟᱜᱼᱟ, ᱫᱟᱠᱟ ᱟᱨ ᱫᱟᱹᱞ᱾ ᱱᱟᱦᱟᱜ ᱱᱤᱛᱚᱝ ᱯᱚᱱᱤᱨ ᱯᱷᱨᱟᱭ ᱦᱩᱭᱩᱜᱼᱟ ᱱᱟᱦᱟᱜ, ᱯᱚᱱᱤᱨ ᱩᱛᱩ ᱦᱩᱭᱩᱜᱼᱟ᱾ ᱟᱨ ᱱᱚᱛᱮ ᱨᱮ ᱯᱮ ᱧᱮᱞ ᱫᱟᱲᱮᱭᱟᱜ ᱠᱟᱱᱟ, ᱯᱮᱸᱭᱟᱡᱽ ᱜᱮᱫ ᱟᱠᱟᱱᱟ ᱱᱚᱰᱮ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱛᱮ ᱨᱮᱫᱚ ᱫᱟᱠᱟ ᱪᱚᱸᱫᱟ ᱦᱩᱭ ᱠᱟᱱᱟ ᱱᱟᱦᱟᱜ, ᱟᱨ ᱫᱟᱠᱟ ᱦᱮᱰᱮᱡᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱵᱷᱤᱛᱨᱤ ᱨᱮᱫᱚ ᱩᱛᱩ, ᱞᱮᱴᱚ ᱟᱨ ᱫᱟᱹᱞ ᱠᱚ ᱪᱚᱸᱫᱟ ᱟᱠᱟᱱᱟ᱾ ᱤᱥᱤᱱ ᱦᱩᱭᱩᱜ ᱞᱟᱹᱜᱤᱫ ᱱᱟᱦᱟᱜ ᱫᱟᱠᱟ ᱦᱚᱸ ᱧᱮᱞ ᱫᱟᱲᱮᱭᱟᱜ ᱠᱟᱱᱟ ᱯᱮ, ᱦᱮᱰᱮᱡ ᱦᱩᱭᱩᱜ ବେଶୀ ଗରମ ଅଛି। ଢଙ୍କା ହେଇକି ରଖା ହେଇଛି। ଫ୍ୟାନ୍ ଚଲେଇ ଦେ। ଦେ। ᱞᱮᱴᱚ᱾ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ? ᱧᱮᱞ ᱫᱟᱲᱮᱭᱟᱜ ᱯᱮ ᱫᱟᱠᱟ, ᱩᱛᱩ, ᱰᱟᱹᱞᱤ ᱡᱚᱢ ᱞᱟᱹᱜᱤᱫ ᱨᱮ ᱱᱚᱰᱮ, ᱱᱩᱭ ᱱᱚᱰᱮ᱾ ᱱᱚᱛᱮ ᱨᱮ ᱧᱮᱞ ᱫᱟᱲᱮ ᱠᱤᱱ ᱠᱟᱱ ᱱᱩᱠᱤᱱ ᱦᱚᱯᱚᱱ ᱦᱚᱯᱚᱱ ᱜᱤᱫᱽᱨᱟᱹ᱾ ᱱᱩᱭ ᱫᱚ ᱯᱚᱱᱰᱤᱛ ᱵᱟᱹᱵᱩᱭᱤᱡ ᱜᱤᱫᱽᱨᱟᱹ ᱠᱟᱱᱟᱭ᱾ ᱦᱮᱸ ᱪᱮ, ᱮᱢᱟᱭ, ᱪᱤᱞᱤ ᱧᱩᱛᱩᱢ? ᱪᱤᱞᱤ ᱧᱩᱛᱩᱢ ᱢᱟ ᱞᱟᱹᱭ ᱡᱚᱜᱽ ᱢᱮ᱾ ᱟᱠᱟᱝᱠᱷᱟ ᱥᱚᱨᱮᱱ᱾ ᱟᱠᱟᱝᱠᱷᱟ ᱥᱚᱨᱮᱱ᱾ ᱣᱟᱣ, ᱚᱞᱚᱜ ᱠᱟᱱᱟᱢ ᱪᱮ ᱵᱟᱝᱟ? ᱦᱳᱭ᱾ ᱚᱞᱚᱜ ᱠᱟᱱ ᱜᱮᱭᱟᱢ? ᱦᱳᱭ᱾ ᱟᱪᱪᱷᱟ᱾ ᱟᱥᱚ ᱛᱚ ᱵᱮᱵᱤ, ᱟᱥᱚ᱾ ᱱᱩᱭ ᱫᱚ ᱯᱩᱨᱟᱹ ᱵᱤᱡᱤ ᱮᱱᱮᱡ ᱡᱚᱝ ᱨᱮ᱾ ᱱᱩᱠᱩ ᱡᱚᱛᱚ ᱤᱭᱟᱹ ᱠᱚ, ᱱᱚᱝᱠᱟ ᱜᱮ ᱤᱭᱟᱹ ᱠᱚᱣᱟ ᱡᱚᱛᱚ᱾ ᱵᱟᱭ ᱥᱟᱵ ᱦᱚᱪᱚᱣᱟᱜᱼᱟ᱾ ᱱᱚ, ᱴᱩ, ᱛᱷᱨᱤ, ᱚᱱᱟ ᱩᱞᱴᱟᱹ ᱛᱮ ᱨᱚᱲᱟᱭ, ᱢᱟᱱᱮ᱾ ᱦᱚᱸ, ᱩᱞᱴᱟᱹ ᱛᱮᱜᱮ ᱞᱮᱠᱷᱟᱭᱟᱭ᱾ ᱟᱨ ᱱᱚᱛᱮ ᱨᱮ ᱢᱮᱱᱟᱜ ᱠᱚᱣᱟ, ᱟᱨ ᱱᱩᱭ ᱫᱚ ᱵᱟᱹᱦᱩ ᱠᱟᱱᱟᱭ ᱛᱟᱞᱮ ᱱᱟᱦᱟᱜ᱾ ᱯᱚᱱᱰᱤᱛ ᱵᱟᱹᱵᱩᱡ ᱵᱟᱹᱦᱩ᱾ ᱟᱨ ᱱᱚᱛᱮ ᱨᱮ ᱢᱮᱱᱟᱜ ᱠᱚᱣᱟ ᱡᱚᱛᱚ ᱛᱟᱞᱮ᱾ ᱱᱚᱰᱮ ᱵᱤᱴᱤ ᱛᱤᱠᱤᱱ ᱠᱤᱱ ᱫᱩᱲᱩᱵ ᱟᱠᱟᱱᱟ᱾ ᱩᱱᱠᱤᱱ ᱫᱚ ᱢᱳᱵᱟᱭᱤᱞ ᱵᱤᱡᱤ ᱚᱞᱣᱮᱡᱽ᱾ ᱢᱳᱵᱟᱭᱤᱞ ᱨᱮ ᱪᱮᱫ ᱵᱤᱱ ᱧᱮᱞᱮᱜᱼᱟ? ᱯᱷᱳᱴᱳ, ᱟᱪᱪᱷᱟ᱾ ᱛᱤᱭᱩᱜᱮᱜᱼᱟ ᱠᱤᱱ ᱱᱚᱰᱮ ᱵᱟᱦᱟ, ᱵᱟᱱᱟ ᱦᱚᱲ ᱢᱮᱥᱟ ᱠᱟᱛᱮ᱾ ᱨᱮ ᱦᱟᱛᱚᱢ ᱢᱮᱱᱟᱭᱟ, ᱧᱮᱞ ᱫᱟᱲᱮᱭᱟᱜ ᱠᱟᱱᱟ ᱯᱮ᱾ ᱦᱟᱛᱚᱢ ᱫᱚᱥᱨᱟ ᱧᱮᱞᱮ ᱦᱮᱡ ᱟᱠᱟᱱᱟ, ᱦᱮᱸ ᱪᱮ ᱦᱟᱛᱚᱢ? ᱦᱳᱭ᱾ ᱨᱟᱭᱨᱚᱝᱯᱩᱨ᱾ ᱨᱟᱭᱨᱚᱝᱯᱩᱨ ᱫᱚᱥᱨᱟ ᱧᱮᱞ, ᱤᱧ ᱦᱚᱸ ᱢᱤᱫ ᱥᱮᱨᱢᱟ ᱨᱮ ᱢᱤᱫ ᱫᱷᱟᱣ ᱠᱟᱞᱚᱢ ᱛᱤᱥ ᱨᱮᱪᱚᱝ ᱥᱮᱴᱮᱨᱚᱜ᱾ ᱦᱳᱭ᱾ ᱮᱱᱠᱷᱟᱱ ᱱᱮᱥ ᱤᱧ ᱞᱮᱵᱮᱫ ᱛᱤᱭᱳᱜ ᱟᱠᱟᱫᱼᱟ᱾ ᱮᱱᱠᱷᱟᱱ ᱦᱳᱭ, ᱮᱱᱠᱷᱟᱱ ᱚᱱᱟᱛᱮ ᱤᱧ ᱦᱚᱸ ᱫᱚᱥᱨᱟ ᱧᱮᱞᱤᱧ ᱦᱮᱡ ᱟᱠᱟᱱᱟ᱾ ᱫᱚᱥᱨᱟ ᱧᱮᱞ᱾ ᱟᱨ ᱠᱩᱢᱟᱹᱝ ᱦᱟᱱᱛᱮ ᱫᱩᱲᱩᱵ ᱟᱠᱟᱱᱟᱭ, ᱠᱩᱢᱟᱹᱝ ᱤᱧ ᱫᱮᱠᱷᱟᱣ ᱟᱯᱮ ᱠᱟᱱᱟ, ᱪᱚᱞᱚ ᱚᱠᱟ ᱥᱮᱫ ᱨᱮ᱾ ᱧᱮᱞ ᱫᱟᱲᱮᱭᱟᱜ ᱠᱟᱱᱟ, ᱠᱩᱢᱟᱹᱝ ᱦᱟᱸᱜ ᱮ ᱫᱩᱲᱩᱵ ᱟᱠᱟᱱᱟ, ᱠᱩᱢᱟᱹᱝ᱾ ᱫᱩᱫᱲᱩᱢ ᱠᱟᱱᱟᱭ, ᱟᱢ ᱜᱮ ᱵᱟᱝ ᱧᱮᱞᱮ ᱢᱮ᱾ ᱫᱩᱫᱩᱢᱮᱜᱼᱟᱭ ᱪᱮ? ᱨᱚᱲ ᱢᱟ, ᱨᱚᱲ ᱢᱮ, ᱟᱲᱟᱜᱮᱜᱼᱟᱭ ᱢᱟ᱾ ᱟᱨ? ᱫᱚᱥᱨᱟ ᱧᱮᱞ ᱞᱤᱧ ᱦᱮᱡ ᱟᱠᱟᱱᱟ ᱟᱹᱞᱤᱧ ᱫᱚ, ᱢᱮᱱ ᱢᱮ᱾ ᱫᱚᱥᱨᱟ ᱧᱮᱞ᱾ ᱤᱭᱟᱹ ᱠᱚᱫᱚ ᱚᱸᱰᱮ ᱜᱤᱧ ᱧᱮᱞ ᱛᱟᱦᱮᱸᱫ, ᱫᱤᱱ ᱜᱮᱠᱚ ᱧᱮᱞ ᱵᱟᱲᱟ ᱠᱚ᱾ ᱧᱮᱞᱟᱢ ᱛᱤᱧ ᱟᱢ? ᱦᱮᱸ? ᱤᱧᱟᱹᱜ ᱵᱞᱚᱜ ᱮᱢ ᱧᱮᱞᱟ? ᱦᱳᱭ, ᱚᱸᱰᱮ, ᱦᱳᱭ, ᱞᱤᱧ ᱧᱮᱞ ᱛᱟᱦᱮᱸᱫ, ᱚᱸᱰᱮ ᱪᱮᱫ ᱠᱚ ᱟᱲᱟᱜ ᱟᱠᱟᱫᱟ᱾ ᱚ, ᱟᱪᱪᱷᱟ, ᱟᱪᱪᱷᱟ᱾ ᱚ, ᱟᱪᱪᱷᱟ, ᱦᱳᱭ, ᱱᱩᱭ ᱫᱚ ᱠᱩᱢᱟᱹᱝ ᱠᱟᱱᱟᱭ ᱱᱟᱦᱟᱜ, ᱢᱟᱨᱟᱝᱤᱡ ᱠᱩᱢᱟᱹᱝ ᱠᱟᱱᱟᱭ᱾ ᱟᱨ ᱦᱩᱰᱤᱧ ᱠᱚ ᱦᱟᱛᱚᱢ ᱛᱟᱠᱚ ᱱᱟᱦᱟᱜ ᱟᱹᱣᱨᱤ ᱠᱚ ᱦᱤᱡᱩᱜᱼᱟ᱾ ᱜᱟᱞᱢᱟᱨᱟᱣ ᱵᱟᱲᱟᱜ ᱠᱟᱱᱟ ᱠᱚ ᱱᱚᱰᱮ, ᱧᱮᱞ ᱫᱟᱲᱮ ᱠᱚ ᱠᱟᱱᱟ ᱯᱮ᱾ ᱵᱟᱝ ᱦᱚᱨᱚᱵᱚᱨᱚᱜ ᱠᱟᱱᱟ ᱠᱷᱟᱹᱞᱤ᱾ ᱯᱚᱱᱰᱤᱛ ᱛᱤᱠᱤᱱ᱾ ᱯᱟᱹᱨᱤ᱾ निकालो बोलकर ये कौन चिपक गया? अबे इसे जुबान निकालनी थी, बर्फ नहीं। तुमने तो इसमें को ढक्कन बना दिया। क्या चुप कर, मेरी स्केटिंग देख। ᱵᱟᱵᱡᱩ ᱛᱟᱞᱮ᱾ ᱱᱚᱛᱮ ᱠᱚ ᱦᱤᱡᱩᱜ ᱢᱮ᱾ ᱦᱤᱡᱩᱜ ᱢᱮ᱾ ᱡᱚᱡᱚᱢ ᱠᱟᱱᱟᱭ, ᱵᱟᱭ ᱵᱟᱲᱟᱭᱟ᱾ ᱪᱮᱫ ᱮᱢ ᱡᱚᱢᱟ, ᱵᱚᱞᱮ ᱥᱮ? ᱠᱩᱨᱠᱩᱨᱤ᱾ ᱵᱟᱹᱧ ᱴᱤᱵᱷᱤ ᱠᱚᱭᱚᱜ ᱟᱠᱟᱫ᱾ ᱤᱫᱤ ᱛᱚᱨᱟᱭ ᱢᱮ ᱱᱩᱭ ᱫᱚ ᱟᱯᱮ ᱦᱟᱸᱰᱮ ᱚᱱᱛᱮ᱾ ᱨᱟᱵᱚᱬ ᱯᱩᱰᱟ᱾ ᱨᱟᱵᱚᱬ᱾ ᱧᱮᱞ ᱟᱠᱟᱫ ᱛᱮᱢ? ᱟᱪᱟᱨ ᱨᱮᱫᱚ ᱨᱟᱵᱚᱬ? ᱧᱮᱞ ᱟᱠᱟᱫ ᱟᱢ? ᱛᱚᱵᱮ ᱤᱫᱤ ᱛᱚᱨᱟᱭ ᱢᱮ, ᱪᱚᱞᱚ᱾ ᱪᱚ᱾ ᱤᱫᱤ ᱠᱟᱜ ᱞᱮᱠᱟ ᱵᱩᱡᱷᱟᱹᱣᱮᱭᱟ᱾ ᱟᱨ ᱱᱤᱛᱚᱜ ᱱᱩᱠᱩ ᱫᱚ ᱨᱩᱣᱟᱹᱲ ᱠᱟᱱᱟ ᱱᱟᱦᱟᱜ ᱠᱚ᱾ ᱩᱱᱤ ᱫᱚ᱾ ᱦᱳᱭ, ᱩᱱᱠᱩ ᱵᱟᱭ ᱵᱟᱭ ᱟᱠᱚ ᱢᱮ, ᱵᱟᱭ ᱵᱟᱭ, ᱵᱟᱭ ᱵᱟᱭ᱾ ᱩᱱᱠᱩ ᱠᱚ ᱞᱟᱹᱭ ᱠᱟᱱᱟ ᱵᱟᱭ ᱵᱟᱭ᱾ ᱟᱯᱮ ᱯᱮ ᱥᱟᱦᱚᱵ ᱠᱟᱱ ᱜᱮᱭᱟ ᱛᱚ, ᱩᱱᱟᱹᱜ ᱥᱟᱸᱜᱮ? ᱦᱮᱸ? ᱛᱤᱱᱟᱹᱜ ᱥᱟᱸᱜᱮ ᱯᱮ ᱫᱩᱲᱩᱵ ᱠᱟᱱᱟ? ᱟᱨ ᱰᱤᱠᱤ ᱨᱮ ᱟᱫᱷᱟᱱ ᱫᱚ ᱟᱨ ᱵᱟᱠᱷᱟᱱ ᱫᱚ ᱵᱟᱝ, ᱮᱱᱟᱝ ᱠᱚ ᱢᱮᱱᱟ, ᱱᱩᱠᱩ ᱪᱮᱫ ᱱᱚᱣᱟ ᱜᱟᱹᱰᱤ ᱨᱮᱠᱚ ᱥᱟᱦᱚᱵᱼᱟ? ᱡᱚᱛᱚ ᱵᱚᱞᱚ ᱪᱟᱵᱟᱭᱮᱱ ᱠᱷᱟᱱ ᱢᱟ᱾ ᱥᱟᱦᱚᱵ ᱮᱱᱟ ᱠᱚ᱾ चलो, टाटा। बाय। बाय बाय कर दियो बाबा। चलो, बाय। ᱦᱳᱭ, ᱢᱟ, ᱪᱟᱞᱟᱜ ᱯᱮ᱾ ᱦᱮᱸ, ᱦᱮᱸ᱾ ᱵᱟᱭ ᱵᱟᱹᱵᱩ, ᱴᱟᱴᱟ ᱠᱚ ᱢᱮ ᱢᱟ᱾ ᱴᱟᱴᱟ᱾ ᱟᱨ ᱱᱤᱛᱚᱜ ᱡᱚᱛᱚ ᱯᱮᱲᱟ ᱠᱚᱞᱮ ᱵᱤᱫᱟᱹᱭ ᱪᱟᱵᱟ ᱠᱮᱫ ᱠᱚᱣᱟ ᱱᱟᱦᱟᱜ, ᱡᱚᱛᱚ ᱠᱚ ᱪᱟᱞᱟᱣ ᱪᱟᱵᱟᱭᱮᱱᱟ᱾ ᱟᱨ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱟᱞᱟᱭ ᱯᱮ᱾ ᱢᱟ ᱛᱚᱵᱮ ᱛᱮᱦᱮᱧ ᱞᱟᱹᱜᱤᱫ ᱫᱚ ᱵᱟᱭ ᱵᱟᱭ ᱟᱨ ᱡᱚᱦᱟᱨ, ᱥᱟᱹᱜᱩᱱ ᱧᱤᱫᱟᱹ᱾